ᱥᱟᱱᱟᱢ ᱠᱚ ᱥᱟᱹᱜᱩᱱ ᱥᱮᱛᱟᱜ, ᱥᱟᱶᱛᱮ ᱟᱹᱞᱤᱧᱟᱜ ᱱᱟᱣᱟ ᱵᱷᱤᱰᱤᱭᱳ ᱯᱟᱦᱴᱟ ᱠᱷᱚᱱ ᱥᱟᱹᱜᱩᱱ ᱫᱟᱨᱟᱢ᱾ ᱛᱚ ᱪᱚᱞᱚ ᱵᱚᱱ ᱛᱮᱦᱮᱧ ᱱᱚᱣᱟ ᱵᱷᱤᱰᱤᱭᱳ ᱠᱷᱚᱱ ᱜᱮ ᱛᱮᱦᱮᱧᱟᱜ ᱵᱞᱚᱜᱽ ᱫᱚᱵᱚ ᱥᱴᱟᱨᱴᱟ᱾ ᱛᱚ ᱛᱮᱦᱮᱧ ᱦᱩᱭᱩᱜ ᱠᱟᱱᱟ ᱵᱩᱫᱷᱵᱟᱨ, 2 ᱡᱩᱱ᱾ ᱟᱨ ᱠᱞᱟᱭᱢᱮᱴ ᱯᱮ ᱧᱮᱞᱮᱫ ᱜᱮᱭᱟ, ᱥᱮᱛᱟᱜ ᱠᱷᱚᱱ ᱯᱩᱨᱟᱹ ᱱᱤᱛᱚᱜ ᱫᱷᱟᱹᱵᱤᱡ ᱨᱤᱢᱤᱞ ᱟᱠᱟᱫ ᱜᱮᱭᱟ᱾ ᱛᱮᱦᱮᱧ ᱥᱤᱛᱩᱝ ᱟᱭ ᱥᱮ ᱵᱟᱝᱟ ᱵᱟᱭ ᱴᱷᱤᱠᱟᱹᱜ ᱠᱟᱱᱟ, ᱪᱮᱫᱟᱜ ᱥᱮ ᱦᱚᱞᱟ ᱟᱹᱭᱩᱵ ᱵᱮᱲᱟ ᱫᱟᱜ ᱵᱟᱲᱟ ᱧᱚᱜ ᱠᱮᱜᱼᱟᱭ ᱤᱱᱠᱟᱹ ᱱᱟᱥᱮ ᱱᱟᱥᱮ᱾ ᱟᱨ ᱱᱤᱛᱚᱜ ᱫᱚ ᱟᱹᱞᱤᱧ ᱫᱚ ᱡᱚᱜᱤᱝ ᱞᱤᱧ ᱦᱮᱡ ᱟᱠᱟᱱ ᱛᱟᱦᱮᱸᱫ, ᱮᱠᱥᱟᱨᱥᱟᱭᱤᱡᱽ ᱠᱚ ᱪᱟᱵᱟ ᱵᱟᱲᱟ ᱠᱟᱛᱮᱫ ᱱᱤᱛᱚᱜ ᱫᱚᱞᱤᱧ ᱫᱩᱲᱩᱵ ᱟᱠᱟᱱᱟ, ᱨᱮᱥᱴ ᱞᱤᱧ ᱦᱟᱛᱟᱣᱮᱫᱼᱟ ᱱᱚᱛᱮ ᱨᱮᱜᱮ᱾ ᱧᱮᱞᱮᱫ ᱜᱮᱭᱟ ᱯᱮ ᱟᱹᱞᱤᱧᱟᱜ ᱡᱚᱜᱤᱝ ᱡᱟᱢᱟ ᱯᱮ ᱞᱟᱹᱭ ᱟᱠᱟᱫ ᱯᱮᱭᱟ ᱢᱟᱲᱟᱝ ᱠᱷᱚᱱ ᱜᱮ᱾ ᱛᱚ ᱟᱨ ᱱᱟᱛᱮ ᱵᱮᱠ ᱥᱟᱭᱤᱰ ᱦᱟᱱᱛᱮ ᱱᱚᱰᱮ ᱥᱴᱚᱯ ᱢᱮᱱᱟᱜᱼᱟ, ᱚᱱᱟ ᱯᱚᱨᱮ ᱫᱚ ᱦᱟᱱᱛᱮ ᱫᱚ ᱴᱨᱮᱱ ᱞᱟᱭᱤᱱ, ᱢᱟᱨᱮ ᱴᱨᱮᱱ ᱞᱟᱭᱤᱱ, ᱯᱚᱴᱨᱤ ᱠᱚ ᱪᱮᱫ ᱦᱚᱸ ᱵᱟᱹᱪᱩᱜ ᱟᱱᱟ᱾ ᱛᱚ ᱨᱟᱱᱤ ᱵᱟᱠᱷᱨᱟ ᱫᱚ ᱚᱱᱛᱮ ᱞᱤᱧ ᱪᱟᱞᱟᱜ ᱠᱟᱱᱟ᱾ ᱟᱨ ᱛᱚᱵᱮ ᱛᱮᱫ ᱨᱩᱣᱟᱹᱲ ᱦᱩᱭᱩᱜ ᱠᱟᱱᱟ, ᱪᱟᱞᱟᱣ ᱛᱮᱫ ᱯᱷᱨᱮᱥ ᱦᱩᱭᱩᱜᱼᱟ, ᱵᱨᱟᱥ ᱯᱷᱨᱟᱥ ᱠᱟᱛᱮᱫ, ᱟᱹᱨᱩᱵ ᱯᱷᱟᱨᱪᱟ ᱧᱚᱜ ᱠᱟᱛᱮᱫ, ᱛᱟᱨᱯᱚᱨᱮ ᱚᱲᱟᱜ ᱨᱮ ᱪᱮᱫ ᱪᱮᱫ ᱠᱚ ᱠᱟᱹᱢᱤ ᱠᱚ ᱧᱮᱞᱚᱜᱼᱟ, ᱚᱱᱟ ᱠᱚᱵᱚᱱ ᱧᱮᱞ ᱥᱟᱸᱜᱮᱭᱟ᱾ ᱟᱨ ᱱᱤᱛᱚᱜ ᱢᱟ ᱞᱚᱠᱰᱟᱣᱩᱱ ᱪᱟᱹᱞᱩ ᱟᱠᱟᱱᱟ, ᱟᱨ ᱫᱚᱠᱟᱱ ᱯᱷᱚᱠᱟᱱ ᱵᱚᱱᱫ ᱜᱮᱭᱟ, ᱛᱚ ᱫᱚᱠᱟᱱ ᱦᱚᱸ ᱵᱟᱝ ᱛᱟᱹᱞᱤᱧ ᱠᱟᱱᱟ᱾ ᱛᱚ ᱯᱞᱟᱱᱤᱝ ᱮᱫᱼᱟ ᱞᱤᱧ ᱛᱤᱥ ᱠᱚᱛᱮ ᱠᱷᱚᱱ ᱞᱤᱧ ᱠᱷᱩᱞᱟᱹᱭᱟ, ᱠᱤᱱᱛᱩ ᱰᱤᱥᱤᱥᱚᱱ ᱵᱟᱹᱞᱤᱧ ᱫᱟᱲᱮᱭᱟᱜ ᱠᱟᱱᱟ ᱪᱮᱫ ᱞᱤᱧ ᱪᱤᱠᱟᱹᱭᱟ ᱢᱮᱱᱛᱮ᱾ ᱪᱮᱫᱟᱜ ᱥᱮ ᱱᱚᱣᱟ ᱠᱚᱨᱳᱱᱟ ᱯᱮᱱᱰᱟᱢᱤᱠ ᱱᱤᱛᱚᱜ ᱫᱷᱟᱹᱵᱤᱡ ᱛᱮ ᱵᱟᱭ ᱦᱟᱴᱟᱣ ᱟᱠᱟᱱᱟ᱾ ᱯᱷᱟᱥᱴ ᱥᱮᱯᱴᱤ, ᱛᱟᱨᱯᱚᱨᱮ ᱡᱟᱦᱟᱱᱟᱜ᱾ ᱛᱚ ᱚᱱᱟ ᱠᱷᱟᱹᱛᱤᱨ ᱜᱮ ᱱᱤᱛᱚᱜ ᱦᱚᱸ ᱰᱤᱥᱤᱥᱚᱱ ᱤᱫᱤ ᱵᱟᱠᱷᱨᱟ ᱟᱹᱰᱤ ᱫᱚᱠᱟᱱ ᱞᱤᱧ ᱠᱷᱩᱞᱟᱹᱭᱟ ᱵᱟᱹᱞᱤᱧ ᱠᱷᱩᱞᱟᱹᱭᱟ, ᱦᱚᱨᱚᱵᱚᱨᱚ ᱜᱮᱞᱤᱧ ᱵᱩᱡᱷᱟᱹᱣᱮᱫᱼᱟ᱾ ᱟᱨ ᱵᱟᱡᱟᱨ ᱪᱟᱞᱟᱣ ᱞᱮᱱᱠᱷᱟᱱ ᱵᱤᱱ ᱵᱩᱡᱷᱟᱹᱣᱟ ᱡᱮ ᱪᱮᱫ ᱠᱚᱨᱳᱱᱟ ᱯᱷᱚᱨᱳᱱᱟ ᱵᱟᱹᱪᱩᱜ ᱟᱱᱟ᱾ ᱢᱟᱲᱟᱝ ᱚᱠᱟ ᱞᱮᱠᱟ ᱢᱟᱨᱠᱮᱴ ᱪᱟᱹᱞᱩᱜ ᱠᱟᱱ ᱛᱟᱦᱮᱸᱫ, ᱱᱤᱛᱚᱜ ᱦᱚᱸ ᱚᱱᱠᱟ ᱜᱮ ᱪᱟᱹᱞᱩᱜ ᱠᱟᱱᱟ᱾ ᱛᱟᱦᱚᱞᱮ ᱢᱟᱱᱟᱣ ᱵᱟᱛᱟᱣ ᱠᱤ ᱪᱮᱫ ᱦᱚᱸ ᱵᱟᱹᱪᱩᱜ ᱟᱱᱟ᱾ ᱴᱷᱤᱠ ᱜᱮᱭᱟ, ᱦᱚᱲ ᱵᱟᱠᱚ ᱢᱟᱱᱟᱣ ᱵᱟᱛᱟᱣ ᱠᱷᱟᱱ ᱟᱵᱚ ᱠᱤᱪᱷᱩ ᱠᱤᱪᱷᱩ ᱵᱚᱱ ᱢᱟᱱᱟᱣ ᱵᱟᱛᱟᱣᱟ, ᱦᱚᱸ ᱥᱮ ᱵᱟᱝᱟ? ᱛᱚ ᱱᱤᱛᱚᱜ ᱞᱤᱧ ᱚᱰᱚᱠ ᱠᱟᱱᱟ ᱜᱚᱦᱚᱢ ᱯᱮᱥᱟ᱾ ᱧᱮᱞᱮᱫ ᱜᱮᱭᱟ ᱯᱮ ᱱᱚᱰᱮ ᱫᱚᱦᱚ ᱠᱟᱱᱟ ᱜᱚᱦᱚᱢ᱾ ᱚᱱᱠᱟ ᱯᱞᱟᱱᱤᱝ ᱪᱮᱫ ᱦᱚᱸ ᱵᱟᱭ ᱛᱟᱦᱮᱸ ᱠᱟᱱᱟ, ᱥᱟᱰᱮᱱ ᱜᱮ ᱯᱞᱟᱱᱤᱝ ᱦᱩᱭ ᱮᱱᱟ ᱡᱮ ᱵᱟᱝᱟ ᱜᱚᱦᱚᱢ ᱯᱮᱥᱟ ᱦᱩᱭᱩᱜᱼᱟ ᱢᱮᱱᱛᱮ᱾ ᱨᱚᱦᱚᱲ ᱵᱟᱭ ᱨᱚᱦᱚᱲᱚᱜ ᱠᱟᱱ ᱛᱟᱦᱮᱸᱫ ᱜᱚᱦᱚᱢ ᱟᱹᱨᱩᱵ ᱯᱷᱟᱨᱪᱟ ᱠᱟᱛᱮᱫ, ᱟᱫᱚ ᱥᱤᱛᱩᱝ ᱦᱚᱸ ᱵᱮᱥ ᱴᱷᱤᱠ ᱵᱟᱭ ᱥᱤᱛᱩᱝ ᱛᱟᱦᱮᱸᱫ, ᱚᱱᱟ ᱦᱤᱥᱟᱹᱵ ᱛᱮ ᱴᱟᱴᱠᱟ ᱜᱮ ᱚᱰᱚᱠ ᱠᱟᱱᱟ᱾ ᱵᱤᱴᱤ ᱛᱟᱹᱠᱤᱱ ᱥᱟᱱᱤᱴᱟᱭᱡᱟᱨ ᱠᱤᱱ ᱟᱹᱜᱩ ᱠᱟᱜᱼᱟ᱾ ᱟᱨ ᱥᱟᱱᱤᱴᱟᱭᱡᱟᱨ, ᱛᱟᱨᱯᱚᱨ ᱚᱲᱟᱜ ᱵᱷᱤᱛᱤᱨ ᱠᱚ ᱵᱚᱞᱚ ᱦᱚᱪᱚᱧᱟ, ᱵᱟᱠᱷᱟᱡ ᱵᱟᱝᱟ᱾ ᱟᱞᱮ ᱜᱤᱫᱽᱨᱟᱹ ᱫᱚ ᱟᱹᱰᱤ ᱡᱳᱨ ᱠᱚ ᱥᱚᱪᱮᱛᱚᱱ ᱜᱮᱭᱟ, ᱟᱞᱮᱨᱮᱱ ᱜᱤᱫᱽᱨᱟᱹ ᱫᱚ᱾ ଶାଗଟା ନେଇଯା। ଏଇଟା ବାଦାମଟା ବି ନେଇଯା। ᱱᱤᱥᱪᱤᱱᱛᱟ ᱞᱤᱧ ᱯᱟᱨᱚᱢ ᱞᱮᱱ ᱛᱟᱦᱮᱸᱫ, ᱵᱟᱫᱟᱢ ᱠᱚ ᱮᱢ ᱟᱠᱟᱫ ᱞᱤᱧᱟ ᱟᱨ ᱢᱩᱱᱜᱟᱹ ᱟᱲᱟᱜ ᱠᱚ ᱮᱢ ᱟᱠᱟᱫ ᱞᱤᱧᱟ᱾ ᱟᱨ ᱱᱚᱣᱟ ᱦᱩᱭᱩᱜ ᱠᱟᱱᱟ ᱚᱴᱟ᱾ ᱱᱚᱣᱟ ᱞᱟᱭᱤᱱ ᱫᱮᱠᱷᱟᱣ ᱟᱯᱮ ᱢᱮᱱᱛᱮ ᱱᱚᱣᱟ ᱥᱮᱲᱚᱠ ᱮ ᱵᱮᱱᱟᱣ ᱟᱠᱟᱫ ᱱᱚᱣᱟ ᱦᱚᱞᱟ᱾ ᱱᱚᱣᱟ ᱠᱚ ᱚᱞᱰᱤᱝ ᱠᱟᱛᱮ ᱞᱟᱜᱟᱣ ᱟᱠᱟᱱᱟ ᱱᱚᱣᱟ ᱫᱚ᱾ ᱱᱚᱣᱟ ᱥᱟᱢᱱᱟ ᱚᱸᱰᱮ ᱫᱩᱣᱟᱹᱨ ᱥᱮᱫ ᱦᱚᱸ ᱠᱟᱹᱴᱤᱡ ᱩᱢᱩᱞ ᱜᱟᱱᱚᱜᱼᱟ, ᱱᱚᱸᱰᱮ ᱫᱩᱲᱩᱵ ᱵᱟᱲᱟ ᱜᱟᱱᱚᱜᱼᱟ, ᱚᱱᱟ ᱥᱯᱮᱥ ᱯᱩᱨᱟᱹ ᱜᱟᱱ ᱮᱱᱟ᱾ ᱟᱨ ᱱᱚᱝᱠᱟ ᱛᱮ ᱴᱤᱱ ᱛᱟᱦᱮᱸ ᱞᱮᱱᱟ, ᱚᱱᱟ ᱠᱚᱞᱤᱧ ᱦᱟᱴᱟᱣ ᱟᱠᱟᱫᱼᱟ᱾ ᱟᱨ ᱛᱷᱚᱲᱟ ᱱᱚᱛᱮ ᱞᱟᱜᱟᱣ ᱦᱩᱭᱩᱜᱼᱟ᱾ ᱛᱟᱨᱯᱚᱨᱮ ᱱᱚᱛᱮ ᱠᱷᱚᱱ ᱱᱟᱦᱟᱜ ᱞᱤᱧ ᱯᱞᱟᱱᱮᱜᱼᱟ, ᱱᱚᱝᱠᱟ ᱛᱮ ᱜᱟᱹᱰᱤ ᱯᱟᱹᱪᱷᱞᱟᱹ ᱠᱟᱛᱮ ᱱᱚᱸᱰᱮ ᱱᱟᱦᱟᱜ ᱥᱮᱬᱟ ᱜᱟᱹᱰᱤ ᱫᱚ ᱥᱟᱢᱵᱟᱣ ᱦᱩᱭᱩᱜᱼᱟ᱾ ᱟᱨ ᱱᱚᱣᱟ ᱠᱚ ᱯᱟᱨᱠᱚᱢ ᱠᱚ, ᱥᱠᱩᱴᱤ ᱠᱚ ᱱᱚᱸᱰᱮ ᱩᱢᱩᱞ ᱨᱮ ᱛᱟᱦᱮᱱᱟ᱾ ᱫᱤᱱ ᱵᱷᱳᱨ ᱪᱮᱫ ᱦᱚᱸ ᱵᱟᱹᱪᱩᱜᱼᱟ ᱥᱮ ᱵᱟᱦᱨᱮ ᱨᱮ ᱩᱢᱩᱞᱟᱜ, ᱛᱚ ᱫᱤᱱ ᱵᱷᱳᱨ ᱱᱚᱸᱰᱮ ᱥᱤᱛᱩᱝ ᱨᱮᱜᱮ ᱛᱟᱦᱮᱱ ᱠᱟᱱ ᱛᱟᱦᱮᱸᱫ᱾ ᱱᱤᱛᱚᱜ ᱵᱮᱥ ᱵᱩᱡᱷᱟᱹᱜ ᱠᱟᱱᱟ ᱱᱚᱸᱰᱮ᱾ ᱵᱤᱴᱤ ᱜᱤᱫᱽᱨᱟᱹ ᱱᱚᱸᱰᱮ ᱜᱷᱚᱞᱴᱟᱣ ᱵᱟᱲᱟᱜ ᱠᱟᱱᱟ ᱠᱤᱱ᱾ ᱱᱟᱛᱮ ᱠᱷᱚᱱ ᱤᱧ ᱫᱮᱠᱷᱟᱣ ᱟᱯᱮ ᱠᱟᱱᱟ᱾ ᱪᱮᱛᱟᱱ ᱠᱷᱚᱱ ᱠᱷᱟᱱ ᱫᱚ ᱧᱮᱞᱚᱜᱼᱟ ᱴᱷᱤᱠ ᱜᱮᱭᱟ, ᱵᱟᱞᱠᱚᱱᱤ ᱠᱷᱚᱱᱤᱧ ᱫᱮᱠᱷᱟᱣ ᱟᱯᱮ ᱠᱟᱱᱟ ᱱᱟᱦᱟᱜ ᱪᱟᱞᱟᱣ ᱠᱟᱛᱮ᱾ ᱱᱚᱛᱮ ᱨᱮᱯᱮ ᱧᱮᱞᱟ ᱚᱱᱟ ᱥᱮᱲᱚ, ᱪᱮᱛᱟᱱ ᱠᱷᱚᱱ ᱫᱚ ᱦᱩᱰᱤᱧ ᱜᱮ ᱧᱮᱞᱚᱜ ᱠᱟᱱᱟ᱾ ᱚᱱᱠᱟᱱ ᱠᱟᱞᱟᱨ, ᱚᱱᱟ ᱫᱚ ᱴᱤᱱ ᱨᱮᱱᱟᱜ ᱠᱟᱱᱟ, ᱴᱤᱱ ᱥᱤᱴ ᱠᱟᱱᱟ ᱚᱱᱟ ᱫᱚ᱾ ᱛᱚ ᱯᱩᱨᱟᱹ ᱠᱚᱢᱯᱷᱚᱨᱴ ᱱᱤᱛᱚᱜ ᱫᱚ ᱚᱸᱰᱮ ᱛᱟᱦᱮᱱ ᱵᱟᱠᱷᱨᱟ᱾ ᱟᱨ ᱵᱟᱦᱨᱮ ᱨᱮᱱᱟᱜ ᱥᱤᱱ ᱠᱚ ᱧᱮᱞ ᱧᱚᱜ ᱯᱮ᱾ ᱰᱟᱹᱝᱨᱤ ᱠᱚ ᱟᱹᱛᱤᱧ ᱠᱟᱱᱟ᱾ ᱵᱷᱩᱸᱰᱤ ᱟᱨ ᱛᱷᱚᱲᱟ ᱵᱟᱦᱟ ᱨᱩᱣᱟᱹᱲ ᱮᱱᱟ᱾ ᱡᱚᱜ ᱛᱟᱞᱮᱭᱟ ᱱᱟᱦᱟᱜ ᱯᱟᱞᱮ ᱵᱷᱩᱸᱰᱤ᱾ ᱚᱱᱟ ᱟᱨ ᱱᱚᱛᱮ ᱨᱮ ᱢᱩᱱᱜᱟᱹ ᱟᱲᱟᱜ ᱠᱚ ᱥᱤᱫᱮᱜᱼᱟ ᱛᱮᱦᱮᱧ ᱟᱹᱜᱩᱣᱟᱜ᱾ ᱯᱷᱨᱮᱥ ᱯᱷᱨᱮᱥ, ᱱᱚᱣᱟ ᱫᱚ ᱵᱟᱥᱠᱮ ᱫᱟᱜ ᱢᱟᱹᱰᱤ ᱛᱷᱚᱲᱟ ᱵᱮᱥ ᱵᱩᱡᱷᱟᱹᱜᱼᱟ᱾ ᱦᱳᱭ᱾ ᱞᱤᱧ ᱪᱟᱞᱟᱜᱼᱟ ᱢᱟᱨᱠᱮᱴ᱾ ᱟᱨ ᱦᱟᱴ ᱠᱚ ᱯᱚᱨᱤᱵᱟ ᱠᱚ ᱟᱹᱜᱩ ᱦᱩᱭᱩᱜᱼᱟ ᱟᱨ ᱥᱚᱣᱫᱟ ᱠᱚ ᱟᱹᱜᱩ ᱦᱩᱭᱩᱜᱼᱟ᱾ ᱛᱮᱦᱮᱧ ᱫᱚ ᱯᱚᱨᱤᱵᱟ ᱠᱟᱹᱴᱤᱡ ᱦᱟᱴ ᱨᱮ ᱥᱚᱣᱫᱟ ᱧᱚᱜ ᱢᱮᱱᱟᱜᱼᱟ ᱥᱮ, ᱧᱟᱢᱚᱜ ᱠᱟᱱᱟ ᱥᱮ, ᱚᱱᱟᱛᱮ ᱦᱟᱴ ᱜᱮ ᱪᱟᱞᱟᱣ ᱦᱩᱭᱩᱜᱼᱟ᱾ ᱛᱚ ᱞᱤᱥᱴ ᱟᱹᱧ ᱠᱟᱱᱟ ᱠᱚ ᱱᱤᱛᱚᱜ, ᱛᱚ ᱚᱰᱚᱠ ᱦᱩᱭᱩᱜᱼᱟ᱾ ᱡᱚᱢ ᱠᱮᱜᱼᱟ ᱞᱤᱧ, ᱵᱨᱮᱠᱯᱷᱟᱥᱴ ᱠᱮᱜᱼᱟ ᱞᱤᱧ᱾ ᱛᱚ ᱠᱟᱹᱴᱤᱡ ᱦᱚᱲᱢᱚ ᱨᱮ ᱪᱮᱫ ᱠᱚ ᱞᱟᱹᱭᱟ, ᱡᱤᱵᱚᱱ ᱵᱚᱞᱚ ᱧᱚᱜ ᱮᱱᱟ᱾ ଆମେ ମାର୍କେଟକୁ ଆସିଛୁ। ମାର୍କେଟ କେତେ ଭିଡ଼ ଅଛି ଦେଖ। ହଜବେଣ୍ଡ ମୋତେ ଛିଡ଼ା କରିଦେଇକି ଯାଇଛନ୍ତି, ଆସୁଛନ୍ତି ଏଇଲା। ଯାଉଛୁ ଏଇଲା। କେତେ କରି ନଉଛ? ହାଁ, 100 ଟଙ୍କା କରି ଦବନି? କାଲି ଆସିଛି ହେଲେ। ᱠᱷᱚᱱ ᱞᱤᱧ ᱦᱮᱡ ᱮᱱᱟ, ᱥᱟᱱᱤᱴᱟᱭᱤᱡᱚᱜ ᱟᱹᱞᱤᱧ, ᱯᱟᱹᱨᱭᱟᱹ ᱠᱚᱞᱤᱧ ᱟᱹᱨᱩᱵᱟ, ᱛᱟᱨᱯᱚᱨᱮ ᱡᱟᱦᱟᱱᱟᱜ ᱚᱲᱟᱜ ᱥᱮᱫ ᱵᱷᱤᱛᱨᱤ ᱥᱮᱫ ᱵᱚᱞᱚ ᱠᱷᱟᱡ ᱚᱠᱚᱭ ᱵᱚᱞᱚ ᱦᱚᱪᱚᱣᱟᱜ, ᱴᱷᱮᱸᱜᱟ ᱛᱮᱠᱚ ᱞᱟᱜᱟ ᱞᱤᱧᱟ᱾ ᱡᱤᱱᱥ ᱚᱲᱟᱜ ᱵᱟᱦᱟᱨ ᱠᱷᱚᱱ ᱚᱱᱟ ᱠᱚᱨᱮ ᱵᱮᱜᱽ ᱨᱮ ᱯᱷᱩᱞ ᱠᱟᱱᱟ ᱵᱮᱜᱽ, ᱱᱟᱣᱟ ᱯᱷᱚᱲᱟ ᱰᱤᱪᱩ ᱟᱹᱜᱩ ᱠᱟᱱᱟ᱾ ᱦᱚᱸ, ᱴᱷᱤᱠ ᱜᱮᱭᱟ, ᱟᱹᱨᱩᱵ ᱯᱷᱟᱨᱪᱟ ᱠᱟᱛᱮ ᱵᱚᱱ ᱧᱟᱯᱟᱢ᱾ ᱯᱟᱹᱨᱭᱟᱹ ᱠᱚ ᱟᱹᱨᱩᱵ ᱵᱟᱲᱟ ᱦᱩᱭᱱᱟ, ᱱᱤᱛᱚᱜ ᱯᱷᱨᱤᱡᱽ ᱨᱮᱵᱚ ᱫᱚᱦᱚ ᱵᱟᱭ ᱠᱟᱜᱼᱟ ᱱᱟ᱾ ᱯᱟᱹᱨᱭᱟᱹ ᱠᱚ ᱥᱮᱴ ᱧᱚᱜ᱾ ᱯᱚᱯᱤᱭᱟ ᱢᱮᱱᱟᱜᱼᱟ, ᱩᱞ ᱢᱮᱱᱟᱜᱼᱟ, ᱩᱞ ᱜᱮ ᱢᱮᱱᱟᱜᱼᱟ᱾ ᱚᱸᱰᱮ ᱫᱚ ᱪᱮᱫ ᱯᱮ ᱫᱚᱦᱚ ᱠᱟᱜᱼᱟ? ᱠᱟᱠᱩᱲᱤ, ᱴᱚᱢᱟᱴᱳ, ᱜᱷᱟᱸᱜᱽᱨᱟ᱾ ᱚᱱᱟ ᱠᱚᱫᱚ ᱱᱚᱰᱮ ᱵᱟᱠᱚ ᱮᱢᱟ ᱠᱚᱣᱟ᱾ ᱟᱨ ᱚᱱᱟ ᱠᱚᱨᱮ ᱫᱚ, ᱚᱱᱟ ᱠᱚ ᱫᱚᱠᱟᱱ ᱢᱤᱫᱴᱷᱮᱱ ᱫᱚ ᱵᱟᱵᱚ ᱫᱚᱦᱚᱭᱟ᱾ ᱯᱚᱞᱤᱛᱷᱤᱱ ᱨᱮᱧ ᱛᱚᱞ ᱠᱟᱜ ᱥᱮ ᱱᱚᱝᱠᱟᱧ ᱦᱟᱢᱟᱣ ᱠᱟᱱᱟ, ᱯᱚᱨᱤᱵᱟ ᱠᱚ᱾ ᱟᱨ ᱱᱚᱛᱮ ᱢᱟᱹᱨᱤᱪ ᱦᱚᱸ ᱟᱹᱨᱩᱵ ᱟᱠᱟᱱᱟ, ᱠᱟᱹᱴᱤᱡ ᱚᱱᱟ ᱫᱚ ᱨᱚᱦᱚᱲ ᱧᱚᱜᱚᱜᱼᱟ, ᱵᱟᱠᱷᱟᱡ ᱠᱷᱟᱨᱟᱯᱚᱜᱼᱟ ᱱᱟᱦᱟᱜ ᱡᱚᱛᱚ᱾ ᱫᱟᱜ ᱠᱚ ᱦᱟᱣᱮᱫ, ᱨᱚᱦᱚᱲ ᱢᱟᱱᱮ ᱪᱮᱫ? ᱫᱟᱜ ᱠᱚ ᱦᱟᱣᱮᱫ ᱞᱮᱱᱠᱷᱟᱱ ᱚᱱᱟ ᱫᱚ ᱫᱚᱦᱚ ᱦᱩᱭᱩᱜᱼᱟ ᱯᱷᱨᱤᱡᱽ ᱨᱮ ᱱᱚᱣᱟ ᱦᱚᱸ᱾ ᱟᱨ ᱱᱚᱛᱮ ᱨᱮᱠᱚ ᱩᱛᱩᱭᱮᱫ ᱜᱮᱭᱟ, ᱢᱩᱱᱜᱟᱹ ᱟᱲᱟᱜ ᱠᱚ ᱠᱚᱨᱟᱣ ᱟᱠᱟᱫ᱾ ᱫᱤᱱ ᱫᱤᱱ ᱫᱷᱟᱨᱟ ᱢᱩᱱᱜᱟᱹ ᱟᱲᱟᱜ ᱡᱚᱢ ᱦᱩᱭᱩᱜ ᱠᱟᱱᱟ᱾ ᱴᱚᱢᱟᱴᱳ ᱢᱮᱥᱟᱭ ᱵᱚ᱾ ᱚᱱᱞᱟᱭᱤᱱ ᱛᱮ ᱪᱮᱫ ᱠᱚᱪᱚ ᱠᱚ ᱢᱚᱜᱟᱣ ᱞᱮᱫ ᱛᱟᱦᱮᱸᱫ ᱛᱮᱦᱮᱧ᱾ ᱟᱹᱞᱤᱧ ᱫᱚ ᱵᱟᱹᱞᱤᱧ ᱛᱟᱦᱮᱸ ᱞᱮᱱᱟ ᱥᱮ᱾ ᱚᱱᱟ ᱜᱚᱦᱚᱢ ᱯᱮᱥᱟᱣ ᱞᱤᱧ ᱪᱟᱞᱟᱣ ᱞᱮᱱ ᱛᱟᱦᱮᱸᱫ, ᱩᱱ ᱡᱚᱠᱷᱟᱡ ᱠᱚ ᱟᱹᱜᱩ ᱦᱚᱴᱚ ᱠᱟᱜᱼᱟ ᱯᱟᱞᱮ ᱛᱮᱦᱮᱧᱟᱜ ᱜᱮ᱾ ᱳ, ᱢᱮᱠᱟᱯ ᱡᱤᱱᱤᱥ ᱠᱟᱱᱟ ᱯᱟᱞᱮ᱾ ᱞᱳᱴᱟᱥ ᱨᱮᱱᱟᱜ ᱪᱮᱫ? White glow gel cream. ᱵᱟᱯᱟ᱾ ᱧᱮᱞᱟ ᱯᱮ ᱪᱮᱫ ᱯᱨᱚᱰᱟᱠᱴ ᱠᱚ ᱢᱟᱜᱟᱣᱮᱫᱼᱟ᱾ ᱥᱟᱞᱟ ᱟᱵᱚ ᱢᱟ ᱤᱱᱠᱟᱹ ᱵᱟᱸᱫᱽᱨᱟ ᱜᱮᱵᱚ ᱛᱟᱦᱮᱱᱟ᱾ ᱩᱱᱟᱹᱜ ᱥᱮᱬᱟ ᱯᱮᱠᱮᱴ᱾ ᱛᱤᱱᱟᱹᱜ ᱛᱮ ᱪᱚ ᱠᱚ ᱵᱷᱮᱡᱟ ᱟᱠᱟᱫ ᱱᱟᱦᱟᱜ᱾ ᱚᱱᱟ ᱵᱟᱡᱟᱨ ᱠᱷᱚᱱ ᱞᱮ ᱞᱤᱪᱩ ᱟᱹᱜᱩ ᱛᱚᱨᱟ ᱞᱮᱱ ᱛᱟᱦᱮᱸᱫ᱾ ᱟᱫᱷᱟ ᱫᱚ ᱠᱚᱢ ᱠᱚᱢ ᱤᱫᱤ ᱠᱟᱛᱮ ᱠᱚ ᱟᱹᱨᱩᱵ ᱠᱟᱛᱮ, ᱚᱱᱟ ᱢᱤᱫ ᱫᱷᱟᱣ ᱨᱮ ᱟᱹᱨᱩᱵ ᱠᱟᱛᱮ ᱫᱚᱦᱚ ᱦᱩᱭᱩᱜᱼᱟ ᱞᱤᱪᱩ ᱫᱚ᱾ ଲିଚୁଟା ସବୁଟା ଧୋଇ ଦଉଛେଁ। ᱯᱩᱨᱟᱹ ᱯᱷᱨᱮᱥ ᱫᱟᱜ ᱛᱮ ᱟᱹᱨᱩᱵ ᱦᱩᱭᱩᱜᱼᱟ᱾ ᱡᱟᱝ ᱠᱚ ᱵᱟ, ᱨᱚᱦᱚᱭ ᱵᱟᱲᱟ ᱟᱵᱚ᱾ ᱟᱨ ᱵᱟᱨᱭᱟ ᱜᱟᱱ ᱡᱚᱢᱟ᱾ ᱢᱤᱫᱴᱤᱡ ᱵᱟᱧᱪ, ᱚᱱᱮ ᱤᱭᱟᱹ ᱢᱤᱫᱴᱤᱡ ᱵᱟᱱᱰᱮᱞ ᱚᱱᱠᱟ ᱠᱚ ᱛᱚᱞ ᱟᱠᱟᱫ᱾ 120 ᱴᱟᱠᱟ, 105 ᱴᱟᱠᱟ ᱠᱟᱛᱮ ᱞᱤᱧ ᱟᱹᱜᱩ ᱟᱠᱟᱫᱼᱟ᱾ କୋଉଠି ରଖୁଛି? ᱚᱠᱟ ᱞᱮᱠᱟ ᱠᱤᱱ ᱡᱚᱢᱮᱫ ᱧᱮᱞ ᱠᱤᱱ ᱦᱟᱸᱜ᱾ ᱟᱨ ᱢᱤᱫᱴᱮᱡ ᱫᱟᱜ ᱢᱟᱹᱰᱤ ᱡᱚᱢᱮᱫᱼᱟᱭ᱾ ᱯᱟᱯᱟ, ᱩᱱᱟᱹᱜ ᱰᱷᱮᱨ ᱵᱚᱞᱮ ᱜᱮᱫ ᱠᱟᱛᱮᱢ ᱡᱚᱢᱮᱫᱼᱟ᱾ ᱱᱤᱛᱚᱜ ᱴᱟᱭᱤᱢ ᱦᱩᱭᱩᱜ ᱠᱟᱱᱟ 12:57, ᱢᱟᱱᱮ 1 ᱵᱟᱡᱟ ᱦᱩᱭᱩᱜ ᱞᱟᱹᱜᱤᱫ᱾ ᱦᱮᱡ ᱠᱟᱛᱮ ᱞᱤᱧ ᱫᱩᱲᱩᱵ ᱟᱠᱟᱱ ᱛᱟᱦᱮᱱ, ᱦᱚᱲᱟᱜ ᱵᱞᱚᱜᱥ ᱞᱤᱧ ᱧᱮᱞ ᱵᱟᱲᱟᱭᱮᱫ ᱛᱟᱦᱮᱱ᱾ ᱛᱤᱱᱟᱹᱜ ᱪᱚᱝ ᱠᱚᱱᱴᱤᱱᱤᱭᱩ ᱰᱮᱞᱤ ᱞᱮᱠᱟ ᱞᱤᱧ ᱧᱮᱞ ᱛᱟᱠᱚᱣᱟ ᱵᱞᱚᱜᱥ, ᱩᱱᱠᱩᱣᱟᱜ ᱵᱞᱚᱜᱥ ᱞᱤᱧ ᱧᱮᱞ ᱵᱟᱲᱟᱭᱮᱫ ᱛᱟᱦᱮᱱ, ᱪᱮᱫ ᱠᱚ ᱪᱤᱠᱟᱹᱭᱟ ᱪᱮᱫ ᱵᱟᱝᱟ᱾ ᱟᱨ ᱠᱚᱢᱮᱱᱴᱥ ᱠᱚᱧ ᱯᱟᱲᱦᱟᱣ ᱵᱟᱲᱟᱭᱮᱫ ᱛᱟᱦᱮᱱ, ᱚᱠᱚᱭ ᱠᱚ ᱪᱮᱫ ᱠᱚ ᱠᱚᱢᱮᱱᱴᱥ ᱠᱚ ᱵᱷᱮᱡᱟ ᱟᱠᱟᱫᱼᱟ, ᱪᱮᱫ ᱠᱚ ᱪᱤᱠᱟᱹ ᱟᱠᱟᱫᱼᱟ᱾ ᱚᱱᱟᱛᱮ ᱱᱤᱛᱚᱜ ᱵᱚ ᱩᱢ ᱯᱷᱟᱨᱪᱟ ᱞᱮᱱ ᱜᱮ, ᱛᱟᱨᱯᱚᱨᱮ ᱡᱟᱦᱟᱱᱟᱜ ᱡᱚᱢ ᱦᱩᱭᱩᱜᱼᱟ, ᱛᱟᱨᱯᱚᱨᱮ ᱢᱟ ᱟᱨ ᱪᱮᱫ ᱨᱮᱥᱴ ᱦᱩᱭᱩᱜᱼᱟ᱾ ᱡᱟᱹᱥᱛᱤ ᱟᱨ ᱪᱮᱫ ᱦᱚᱸ ᱵᱟᱝ᱾ ᱢᱟᱨᱠᱮᱴ ᱞᱤᱧ ᱪᱟᱞᱟᱣ ᱞᱮᱱᱟ ᱛᱮᱦᱮᱧ᱾ ᱛᱮᱦᱮᱧ ᱫᱚ ᱵᱩᱫᱷᱵᱟᱨ ᱠᱟᱱᱟ, ᱵᱟᱝᱨᱤᱯᱚᱥᱤ ᱦᱟᱴ ᱦᱩᱭᱩᱜ ᱠᱟᱱᱟ᱾ ᱱᱚᱝᱠᱟ ᱵᱷᱤᱲ ᱛᱟᱦᱮᱱᱟ, ᱵᱚᱛᱚᱨ ᱜᱮᱞᱤᱧ ᱵᱩᱡᱷᱟᱹᱣ ᱠᱮᱜᱼᱟ᱾ ᱵᱟᱹᱦᱩᱭ ᱛᱚᱨᱟ ᱞᱮᱫᱮ ᱛᱟᱦᱮᱸᱫ᱾ ᱛᱚ ᱥᱟᱠᱨᱟᱛ ᱦᱟᱴ ᱞᱮᱠᱟ, ᱪᱮᱫᱟᱜ ᱥᱮ ᱦᱟᱴ ᱵᱷᱤᱛᱤᱨ ᱥᱮᱫ ᱨᱮᱫᱚ ᱵᱟᱠᱚ ᱦᱟᱴ ᱦᱚᱪᱚ ᱟᱠᱚ ᱠᱟᱱᱟ᱾ ᱡᱟᱦᱟᱸ ᱦᱟᱴᱚ ᱵᱟᱠᱷᱨᱟ ᱮᱨᱤᱭᱟ ᱠᱚ ᱮᱢᱟᱜ ᱠᱚ ᱛᱟᱦᱮᱸᱫ, ᱪᱟᱹᱲᱭᱟᱹ ᱯᱷᱟᱹᱲᱭᱟᱹ ᱫᱩᱲᱩᱵ ᱞᱮᱱ ᱛᱟᱦᱮᱸᱫ, ᱚᱱᱟ ᱠᱚᱨᱮ ᱱᱤᱛᱚᱜ ᱦᱟᱴᱚ ᱵᱟᱭ ᱦᱩᱭᱩᱜ ᱠᱟᱱᱟ᱾ ᱛᱚ ᱨᱳᱰ ᱥᱟᱭᱤᱰ ᱛᱮᱜᱮ ᱠᱚ ᱫᱩᱲᱩᱵ ᱦᱚᱪᱚᱭᱮᱫ ᱠᱚᱣᱟ᱾ ᱛᱟᱦᱚᱞᱮ ᱵᱟᱡᱟᱨ ᱠᱷᱚᱱ ᱡᱟᱦᱟᱸ ᱦᱟᱴᱚ ᱫᱩᱲᱩᱵ ᱛᱟᱦᱮᱸᱫ, ᱚᱸᱰᱮ ᱠᱷᱚᱱ ᱠᱚ ᱚᱱᱟ ᱟᱵᱚ ᱵᱟᱝᱨᱤᱯᱚᱥᱤ ᱵᱮᱝᱠ ᱪᱷᱚᱠᱚ ᱡᱟᱦᱟᱸ ᱠᱚ ᱢᱮᱱᱟ, ᱵᱮᱝᱠ ᱪᱷᱚᱠᱚ ᱠᱚ ᱦᱟᱱᱟ ᱯᱮᱴᱨᱳᱞ ᱴᱟᱝᱠᱤ ᱯᱟᱠᱷᱟᱯᱟᱠᱷᱤ ᱠᱚ ᱫᱩᱲᱩᱵ ᱞᱮᱱ ᱛᱟᱦᱮᱸᱫ ᱵᱟᱱᱟᱨ ᱥᱟᱭᱤᱰ ᱛᱮ᱾ ᱟᱹᱰᱤ ᱠᱚᱲᱟ ᱜᱮ ᱵᱷᱤᱲ ᱛᱟᱦᱮᱸ ᱞᱮᱱᱟ᱾ ᱛᱟᱦᱚᱞᱮ ᱫᱟᱬᱟᱱ ᱦᱚᱸ ᱵᱚᱛᱚᱨ ᱜᱮ ᱵᱩᱡᱷᱟᱹᱜᱼᱟ᱾ ᱱᱚᱣᱟ ᱠᱳᱵᱷᱤᱰ ᱴᱟᱭᱤᱢ ᱨᱮ ᱱᱚᱝᱠᱟ ᱵᱷᱤᱲ ᱠᱟᱹᱴᱤᱡ ᱵᱟᱭ ᱵᱩᱜᱤ ᱠᱟᱱᱟ, ᱠᱤᱱᱛᱩ ᱛᱮᱦᱮᱧ ᱪᱟᱞᱟᱣ ᱦᱩᱭᱮᱱ ᱜᱮᱭᱟ, ᱮᱱ ᱨᱮᱦᱚᱸ ᱯᱚᱨᱤᱵᱟᱨ ᱠᱚ ᱟᱹᱜᱩ ᱵᱟᱠᱷᱨᱟ ᱛᱮ ᱥᱩᱵᱤᱫᱷᱟ ᱛᱮ ᱧᱟᱢᱚᱜ ᱠᱷᱟᱹᱛᱤᱨ᱾ ᱠᱤᱱᱛᱩ ᱱᱮᱠᱥᱴ ᱴᱟᱭᱤᱢ ᱫᱚ ᱵᱟᱹᱞᱤᱧ ᱪᱟᱞᱟᱜᱼᱟ ᱱᱚᱝᱠᱟ ᱵᱩᱫᱷᱵᱟᱨ ᱦᱤᱞᱳᱜ ᱫᱚ ᱢᱟᱨᱠᱮᱴᱤᱝ ᱵᱟᱠᱷᱨᱟ᱾ ᱵᱚᱨᱚᱝ ᱪᱚ ᱰᱮᱞᱤ ᱢᱟᱨᱠᱮᱴ ᱜᱮ ᱪᱟᱞᱟᱣ ᱦᱩᱭᱩᱜᱼᱟ, ᱡᱟᱹᱥᱛᱤ ᱯᱨᱟᱭᱤᱥ ᱛᱮ ᱠᱤᱨᱤᱧ ᱦᱩᱭᱩᱜᱼᱟ, ᱠᱤᱱᱛᱩ ᱱᱚᱣᱟ ᱴᱟᱭᱤᱢ ᱨᱮᱫᱚ ᱪᱟᱞᱟᱜ ᱫᱚ ᱵᱟᱭ ᱵᱩᱜᱤ ᱠᱟᱱ ᱜᱮᱭᱟ᱾ ᱴᱷᱤᱠ ᱜᱮᱭᱟ, ᱟᱨ ᱩᱢ ᱦᱮᱡ ᱞᱮᱱ ᱜᱮᱵᱚ, ᱛᱟᱨᱯᱚᱨᱮ ᱵᱚᱱ ᱧᱟᱯᱟᱢᱟ᱾ ᱵᱷᱤᱰᱤᱭᱳ ᱨᱮᱫᱚ ᱠᱚᱱᱴᱤᱱᱤᱭᱩ ᱛᱟᱦᱮᱸ ᱠᱚᱜ ᱛᱟᱵᱚᱱ ᱯᱮ᱾ ᱱᱤᱛᱚᱜ ᱴᱟᱭᱤᱢ ᱦᱩᱭᱩᱜ ᱠᱟᱱᱟ 7:10᱾ ᱩᱢ ᱮᱱᱟᱞᱤᱧ, ᱞᱚᱧᱪ ᱠᱮᱜᱼᱟ ᱞᱤᱧ, ᱪᱮᱫ ᱦᱚᱸ ᱟᱯᱰᱮᱴ ᱜᱮ ᱵᱟᱝᱟ᱾ ᱠᱟᱹᱴᱤᱡ ᱞᱮᱴ ᱨᱮᱞᱤᱧ ᱩᱢ ᱮᱱᱟ ᱟᱨ ᱞᱮᱴ ᱨᱮᱞᱤᱧ ᱡᱚᱢ ᱟᱠᱟᱫᱼᱟ᱾ ᱛᱤᱱᱟᱹᱜ ᱢᱟᱥᱮ 3:30 ᱠᱚᱛᱮ᱾ ᱢᱤᱫᱴᱤᱡ ᱠᱟᱹᱢᱤ ᱛᱟᱦᱮᱸ ᱞᱮᱱᱟ, ᱥᱩᱴᱤᱝ ᱛᱟᱦᱮᱸ ᱞᱮᱱᱟ ᱥᱴᱩᱰᱤᱭᱳ ᱵᱷᱟᱨᱥᱚᱱ᱾ ᱛᱚ ᱚᱸᱰᱮ ᱜᱮ ᱵᱤᱡᱤ ᱞᱤᱧ ᱛᱟᱦᱮᱸᱭᱮᱱᱟ᱾ ᱴᱟᱴᱠᱟ ᱜᱮ ᱯᱨᱳᱜᱨᱟᱢ ᱮᱱᱟ ᱟᱨ ᱴᱟᱴᱠᱟ ᱜᱮ ᱪᱟᱞᱟᱣ ᱦᱩᱭᱮᱱᱟ᱾ ᱟᱨ ᱱᱤᱛᱚᱜ ᱩᱛᱟᱹᱨ ᱞᱤᱧ, ᱛᱟᱨᱯᱚᱨᱮ ᱡᱚᱢ ᱵᱟᱲᱟ ᱠᱟᱛᱮ ᱨᱮᱥᱴ ᱦᱩᱭᱩᱜ ᱠᱟᱱ ᱛᱟᱦᱮᱸᱫ, ᱵᱮᱨᱮᱫ ᱦᱩᱭ ᱠᱟᱱᱟ᱾ ᱟᱨ ᱱᱤᱛᱚᱜ ᱦᱩᱭᱩᱜ ᱠᱟᱱᱟ ᱪᱟ ᱧᱩ ᱦᱩᱭᱩᱜ ᱠᱟᱱᱟ ᱱᱤᱛᱚᱜ᱾ ᱟᱨ ᱱᱤᱛᱚᱜ ᱵᱟᱦᱨᱮ ᱥᱮᱫ ᱠᱟᱹᱴᱤᱡ ᱪᱟᱞᱟᱣ ᱧᱚᱜ ᱦᱩᱭᱩᱜᱼᱟ ᱯᱷᱨᱮᱥᱚᱜ ᱵᱟᱠᱷᱨᱟ, ᱢᱟᱱᱮ ᱫᱟᱬᱟ ᱵᱟᱲᱟ ᱞᱮᱠᱟ ᱜᱮ᱾ ᱵᱳᱨ ᱜᱮ ᱵᱩᱡᱷᱟᱹᱣ ᱮᱱᱟ ᱛᱮᱦᱮᱧ ᱦᱚᱸ᱾ ᱟᱨ ᱠᱷᱟᱥ ᱪᱮᱫ ᱦᱚᱸ ᱵᱟᱝᱟ, ᱱᱤᱛᱚᱜ ᱢᱟ ᱫᱩᱲᱩᱵ ᱟᱠᱟᱱ ᱜᱮᱭᱟᱞᱮ ᱦᱟᱸᱜ ᱞᱤᱧ ᱦᱤᱡᱩᱜ ᱟᱹᱞᱤᱧ, ᱛᱟᱨᱯᱚᱨᱮ ᱟᱹᱰᱤᱜᱟᱱ ᱠᱟᱹᱢᱤ ᱢᱮᱱᱟᱜᱼᱟ ᱱᱟᱦᱟᱜ, ᱯᱨᱤᱱᱴ ᱟᱣᱩᱴ ᱠᱚ ᱚᱰᱚᱠ ᱦᱩᱭᱩᱜᱼᱟ᱾ ᱱᱩᱠᱤᱱᱟᱜ ᱢᱮᱰᱟᱢ ᱛᱟᱹᱠᱤᱱᱟᱜ ᱱᱟᱦᱟᱜ ᱵᱚᱸᱜᱟᱭᱮᱫᱼᱟ ᱠᱤᱱ ᱱᱤᱛᱚᱜ ᱯᱟᱞᱮᱱ᱾ ᱦᱚᱸ ᱴᱷᱤᱠ ᱜᱮᱭᱟ, ᱧᱟᱯᱟᱢ ᱠᱟᱱᱟ ᱵᱚᱱ ᱛᱟᱦᱚᱞᱮ ᱱᱟᱦᱟᱜ᱾ ᱱᱤᱛᱚᱜ ᱴᱟᱭᱤᱢ ᱦᱩᱭᱩᱜ ᱠᱟᱱᱟ 12:05, ᱟᱨ ᱛᱮᱦᱮᱧᱟᱜ ᱫᱤᱱ ᱟᱹᱰᱤ ᱵᱮᱥ ᱛᱮ ᱪᱟᱞᱟᱣᱮᱱᱟ᱾ ᱟᱨ ᱛᱮᱦᱮᱧᱟᱜ ᱵᱷᱤᱰᱤᱭᱳ ᱮᱰᱤᱴᱤᱝ ᱦᱚᱸ ᱪᱟᱵᱟᱭᱮᱱᱟ, ᱜᱟᱯᱟ ᱵᱟᱠᱷᱨᱟ ᱡᱟᱦᱟᱸ ᱵᱞᱚᱜᱥ ᱛᱟᱦᱮᱸᱫ᱾ ᱟᱨ ᱡᱟᱹᱥᱛᱤ ᱵᱷᱤᱰᱤᱭᱳ ᱵᱟᱹᱞᱤᱧ ᱧᱮᱞᱟ, ᱛᱚ ᱛᱮᱦᱮᱧᱟᱜ ᱵᱞᱚᱜᱥ ᱫᱚ ᱛᱮᱦᱮᱧ ᱱᱚᱰᱮ ᱜᱮᱵᱚᱱ ᱢᱩᱪᱟᱹᱫᱟ᱾ ᱛᱚ ᱚᱠᱚᱭ ᱠᱚᱯᱮ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱟᱹᱞᱤᱧᱟᱜ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱯᱮ᱾ ᱢᱟ ᱛᱚᱵᱮ, ᱜᱩᱰ ᱱᱟᱭᱤᱴ, ᱵᱟᱭ᱾